ᱥᱟᱱᱟᱢ ᱠᱚᱜᱮ ᱡᱚᱦᱟᱨ᱾ ᱛᱮᱦᱮᱧ ᱟᱨ ᱢᱤᱫᱴᱟᱝ ᱥᱤᱞᱟᱵᱚᱥ ᱥᱟᱛᱟᱢ ᱯᱚᱛᱚᱵ ᱥᱟᱶ ᱵᱚᱱ ᱧᱟᱯᱟᱢᱟ᱾ ᱚᱱᱮ ᱠᱚ ᱢᱮᱱᱟ, ᱡᱟᱦᱟᱸᱭ ᱚᱞᱪᱤᱠᱤ ᱡᱩᱫᱤ ᱪᱮᱫᱚᱜ ᱠᱟᱱᱟᱭ, ᱯᱳᱭᱞᱳ ᱨᱮ ᱱᱚᱣᱟᱭ ᱯᱟᱲᱦᱟᱣ ᱢᱟ, ᱮᱱᱠᱷᱟᱱ ᱩᱱᱤ ᱫᱚ ᱚᱞᱪᱤᱠᱤ ᱟᱹᱰᱤ ᱵᱷᱟᱹᱜᱤ ᱞᱮᱠᱟᱭ ᱪᱮᱫ ᱫᱟᱲᱮᱭᱟᱜᱼᱟ᱾ ᱱᱚᱣᱟ ᱯᱩᱛᱷᱤ ᱠᱷᱚᱱ ᱚᱞᱪᱤᱠᱤ ᱪᱮᱫ ᱟᱠᱟᱱ ᱦᱚᱲ ᱠᱚᱫᱚ ᱟᱹᱲᱟᱹ ᱠᱚ ᱜᱟᱵᱟᱱ ᱨᱮ ᱵᱟᱠᱚ ᱦᱩᱲᱟᱹᱜᱟ᱾ ᱩᱱᱠᱩ ᱫᱚ ᱟᱹᱰᱤ ᱵᱷᱟᱹᱜᱤ ᱞᱮᱠᱟ ᱚᱞᱪᱤᱠᱤ ᱚᱞ ᱠᱚ ᱪᱮᱫ ᱫᱟᱲᱮᱭᱟᱜᱼᱟ᱾ ᱚᱱᱟ ᱫᱤᱥᱟᱹ ᱠᱟᱛᱮ ᱜᱮ ᱛᱮᱦᱮᱧ ᱫᱚ ᱱᱚᱣᱟ ᱚᱞ ᱪᱮᱢᱮᱫ ᱯᱩᱛᱷᱤ ᱱᱚᱰᱮᱧ ᱫᱮᱠᱷᱟᱣ ᱟᱵᱚ ᱠᱟᱱᱟ᱾ ᱟᱨ ᱡᱚᱛᱚ ᱜᱮᱵᱚᱱ ᱵᱟᱲᱟᱭᱟ, ᱱᱚᱣᱟ ᱚᱞ ᱪᱮᱢᱮᱫ ᱯᱩᱛᱷᱤ ᱦᱚᱸ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱮ ᱚᱞ ᱞᱮᱫ ᱛᱟᱦᱮᱱᱚᱜᱼᱮ᱾ ᱱᱚᱰᱮ ᱫᱚ ᱟᱹᱲᱟᱹ ᱠᱚ ᱚᱠᱟ ᱞᱮᱠᱟ ᱵᱚᱱ ᱜᱟᱵᱟᱱᱟ, ᱮᱛᱚᱦᱚᱵ ᱠᱷᱚᱱ ᱢᱤᱢᱤᱫᱴᱟᱝ ᱚᱞ ᱦᱚᱛᱮᱛᱮ ᱚᱱᱟ ᱠᱚ ᱥᱩᱨ ᱥᱩᱨ ᱫᱚᱦᱚ ᱠᱟᱛᱮ ᱚᱠᱟ ᱞᱮᱠᱟ ᱟᱹᱲᱟᱹ ᱠᱚᱵᱚᱱ ᱜᱟᱞᱟᱝ ᱜᱟᱵᱟᱱᱟ ᱥᱮ ᱚᱠᱟ ᱞᱮᱠᱟᱱ ᱟᱲᱟᱝᱚᱜ ᱠᱟᱱ ᱟᱹᱲᱟᱹ ᱠᱚ ᱚᱠᱟ ᱞᱮᱠᱟ ᱵᱚᱱ ᱜᱟᱞᱟᱝ ᱜᱟᱵᱟᱱᱟ, ᱚᱱᱟ ᱠᱚ ᱱᱚᱰᱮ ᱡᱚᱛᱚᱭ ᱞᱟᱹᱭ ᱟᱠᱟᱫᱼᱟ᱾ ᱠᱟᱹᱴᱤᱡ ᱠᱟᱹᱴᱤᱡ ᱟᱹᱲᱟᱹ ᱠᱷᱚᱱ ᱮᱛᱚᱦᱚᱵ ᱠᱟᱛᱮ ᱢᱟᱨᱟᱝ ᱢᱟᱨᱟᱝ ᱟᱹᱲᱟᱹ ᱫᱷᱟᱹᱵᱤᱡ ᱮ ᱞᱟᱹᱭ ᱟᱠᱟᱫᱼᱟ᱾ ᱟᱨ ᱚᱱᱟ ᱟᱹᱲᱟᱹ ᱠᱚᱨᱮ ᱟᱵᱚ ᱴᱩᱰᱟᱹᱜ ᱪᱤᱠᱤ ᱠᱚ ᱚᱠᱟ ᱞᱮᱠᱟ ᱵᱚᱱ ᱵᱮᱵᱷᱟᱨᱟ, ᱚᱱᱟ ᱦᱚᱸ ᱱᱚᱰᱮ ᱞᱟᱹᱭ ᱥᱟᱸᱜᱮ ᱟᱠᱟᱫᱼᱟ᱾ ᱫᱮᱞᱟ ᱮᱱᱠᱷᱟᱱ, ᱡᱟᱦᱟᱸᱭ ᱠᱚ ᱯᱮ ᱪᱮᱫᱚᱜ ᱠᱟᱱ ᱛᱟᱵᱚᱱᱟ, ᱱᱚᱰᱮ ᱠᱷᱚᱱ ᱪᱮᱫᱚᱜ ᱛᱟᱵᱚᱱ ᱯᱮ ᱟᱨ ᱟᱹᱰᱤ ᱱᱟᱯᱟᱭ ᱥᱟᱺᱦᱤᱡ, ᱟᱹᱰᱤ ᱵᱷᱟᱹᱜᱤ ᱥᱟᱺᱦᱤᱡ ᱪᱮᱫᱚᱜ ᱛᱟᱵᱚᱱ ᱯᱮ᱾ ᱟᱹᱲᱟᱹ ᱠᱚ ᱚᱞ ᱨᱮ, ᱜᱟᱞᱟᱝ ᱜᱟᱵᱟᱱ ᱨᱮ ᱱᱟᱥᱮ ᱦᱚᱸ ᱟᱞᱚᱯᱮ ᱟᱫ ᱛᱟᱵᱚᱱᱟ ᱢᱮᱱᱛᱮ ᱤᱧ ᱟᱥ ᱤᱧ ᱫᱚᱦᱚᱭᱮᱫᱼᱟ᱾ ᱫᱮᱞᱟ ᱮᱱᱠᱷᱟᱱ ᱱᱚᱰᱮ ᱯᱩᱭᱞᱩ ᱵᱚᱱ ᱧᱮᱞᱟ, ᱱᱚᱣᱟ ᱫᱚ ᱱᱟᱦᱟᱜ ᱚᱞ ᱪᱮᱢᱮᱫ ᱯᱩᱛᱷᱤ ᱠᱟᱱᱟ᱾ ᱱᱚᱰᱮ ᱡᱟᱦᱟᱸ ᱵᱚᱱ ᱧᱮᱞ ᱫᱟᱲᱮᱭᱟᱜ ᱠᱟᱱᱟ, ᱮᱛᱚᱦᱚᱵ ᱥᱟᱦᱴᱟ ᱨᱮ ᱱᱚᱰᱮ ᱛᱩᱨᱩᱭ ᱜᱚᱴᱟᱝ ᱚᱞ ᱧᱮᱞᱚᱜ ᱠᱟᱱᱟ᱾ ᱱᱚᱣᱟ ᱛᱩᱨᱩᱭ ᱜᱚᱴᱟᱝ ᱚᱞ ᱠᱚᱫᱚ ᱡᱷᱚᱛᱚ ᱨᱟᱦᱟ ᱟᱲᱟᱝ ᱚᱞ ᱠᱟᱱᱟ, ᱨᱟᱦᱟ ᱟᱲᱟᱝ ᱟᱨ ᱵᱟᱝ ᱵᱷᱟᱣᱮᱞᱥ᱾ ᱟᱨ ᱱᱚᱰᱮ ᱯᱟᱲᱦᱟᱣ ᱠᱟᱛᱮᱧ ᱞᱟᱹᱭ ᱟᱵᱚ ᱠᱟᱱᱟ᱾ ᱮᱛᱚᱦᱚᱵ ᱨᱮᱱᱟᱜ ᱫᱚ ᱦᱩᱭᱩᱜ ᱠᱟᱱᱟ ᱚ, ᱤᱱᱟᱹ ᱛᱟᱭᱚᱢ ᱟ, ᱤ, ᱩ, ᱮ, ᱳ᱾ ᱱᱚᱜᱼᱚ ᱱᱚᱣᱟ ᱠᱚ, ᱱᱚᱣᱟ ᱠᱚᱫᱚ ᱡᱚᱛᱚ ᱨᱟᱦᱟ ᱟᱲᱟᱝ ᱚᱞ ᱠᱟᱱᱟ᱾ ᱱᱤᱭᱟᱹ ᱠᱚ ᱪᱷᱟᱰᱟ ᱠᱟᱛᱮ ᱟᱨ ᱡᱟᱦᱟᱸ ᱜᱮ ᱚᱞ ᱢᱮᱱᱟᱜᱼᱟ, ᱚᱱᱟ ᱠᱚᱫᱚ ᱟᱵᱚ ᱠᱮᱪᱮᱫ ᱟᱲᱟᱝ ᱚᱞ ᱥᱮ ᱠᱚᱱᱥᱚᱱᱮᱱᱴᱥ ᱢᱮᱱᱛᱮ ᱵᱚᱱ ᱢᱮᱛᱟᱜᱼᱟ᱾ ᱤᱱᱟᱹ ᱛᱟᱭᱚᱢ ᱱᱚᱰᱮ ᱵᱟᱨ ᱥᱟᱦᱴᱟ ᱨᱮᱵᱚᱱ ᱧᱮᱞ ᱫᱟᱲᱮᱭᱟᱜ ᱠᱟᱱᱟ, ᱱᱚᱣᱟ ᱨᱮ ᱛᱤᱱᱟᱹᱜ ᱜᱟᱱ ᱪᱤᱛᱟᱹᱨ ᱢᱮᱱᱟᱜᱼᱟ ᱟᱨ ᱚᱱᱟ ᱪᱤᱛᱟᱹᱨ ᱞᱟᱛᱟᱨ ᱨᱮ ᱚᱞ ᱟᱠᱟᱱᱟ᱾ ᱚᱱᱟ ᱚᱞ ᱠᱚᱫᱚ ᱱᱚᱣᱟ ᱪᱤᱛᱟᱹᱨ ᱨᱮ ᱡᱟᱦᱟᱸ ᱞᱮᱠᱟ ᱫᱮᱠᱷᱟᱣ ᱟᱠᱟᱱᱟ, ᱚᱱᱟ ᱞᱮᱠᱟ ᱛᱮᱜᱮ ᱱᱚᱣᱟ ᱠᱚᱫᱚ ᱚᱞ ᱟᱠᱟᱱᱟ᱾ ᱡᱟᱦᱟᱸ ᱞᱮᱠᱟ ᱮᱛᱚᱦᱚᱵ ᱨᱮᱵᱚᱱ ᱧᱮᱞ ᱫᱟᱲᱮᱭᱟᱜ ᱠᱟᱱᱟ, ᱚᱱᱟ ᱫᱚ ᱚᱞ ᱟᱠᱟᱱᱟ ᱤᱧ, ᱢᱮᱱᱮᱛ ᱢᱤᱫ ᱦᱚᱲ ᱟᱡ ᱮ ᱞᱟᱹᱭᱩᱜ ᱠᱟᱱᱟ, ᱟᱡ ᱱᱤᱡᱮᱛᱮ ᱟᱡ ᱮ ᱞᱟᱹᱭᱩᱜ ᱠᱟᱱᱟ ᱤᱧ᱾ ᱤᱱᱟᱹ ᱛᱟᱭᱚᱢ ᱫᱚᱥᱟᱨᱟᱜ ᱵᱚᱱ ᱧᱮᱞ ᱫᱟᱲᱮᱭᱟᱜ ᱠᱟᱱᱟ, ᱚᱱᱟ ᱫᱚ ᱦᱩᱭᱩᱜ ᱠᱟᱱᱟ ᱟᱢ᱾ ᱢᱤᱫ ᱟᱭᱳ ᱦᱚᱲ ᱟᱨ ᱢᱤᱫᱴᱟᱝ ᱦᱚᱲ ᱩᱫᱩᱜ ᱠᱟᱛᱮ ᱢᱮᱛᱟᱭ ᱠᱟᱱᱟ ᱡᱮ ᱟᱢ ᱢᱮᱱᱛᱮ᱾ ᱚᱱᱟ ᱟᱢ ᱢᱮᱱ ᱠᱷᱚᱱ ᱜᱮ ᱚᱱᱟ ᱟᱢ ᱚᱞ ᱫᱚ ᱵᱮᱱᱟᱣ ᱟᱠᱟᱱᱟ᱾ ᱤᱱᱟᱹ ᱛᱟᱭᱚᱢ ᱞᱟᱛᱟᱨ ᱨᱮᱵᱚᱱ ᱧᱮᱞ ᱫᱟᱲᱮᱭᱟᱜ ᱠᱟᱱᱟ ᱚᱛ᱾ ᱚᱛ ᱚᱞ ᱡᱟᱦᱟᱸ ᱢᱤᱫᱴᱟᱝ ᱢᱮᱱᱟᱜᱼᱟ, ᱚᱱᱟ ᱚᱛ ᱚᱞ ᱫᱚ ᱚᱛ ᱨᱮᱱᱟᱜ ᱪᱤᱛᱟᱹᱨ ᱠᱷᱚᱱ ᱜᱮ ᱵᱮᱱᱟᱣ ᱟᱠᱟᱱᱟ᱾ ᱤᱱᱟᱹ ᱛᱟᱭᱚᱢ ᱱᱚᱣᱟ ᱥᱟᱦᱴᱟ ᱨᱮ ᱢᱩᱪᱟᱹᱫ ᱩᱛᱟᱹᱨ ᱨᱮᱭᱟᱜ ᱦᱩᱭᱩᱜ ᱠᱟᱱᱟ ᱩᱫ᱾ ᱩᱫ ᱦᱚᱸ ᱡᱟᱦᱟᱸ ᱫᱚ ᱚᱱᱮ ᱡᱟᱹᱯᱩᱫ ᱫᱤᱱ ᱯᱷᱩᱯᱲᱟᱹ ᱠᱚᱛᱮ ᱡᱟᱦᱟᱸ ᱩᱫ ᱚᱢᱚᱱᱚᱜ ᱠᱟᱱᱟ, ᱚᱱᱮ ᱚᱱᱟ ᱩᱫ ᱨᱮᱱᱟᱜ ᱪᱤᱛᱟᱹᱨ ᱠᱷᱚᱱ ᱜᱮ ᱚᱱᱟ ᱩᱫ ᱚᱞ ᱫᱚ ᱵᱮᱱᱟᱣ ᱟᱠᱟᱱᱟ ᱢᱮᱱᱛᱮ ᱱᱚᱰᱮ ᱜᱩᱨᱩ ᱜᱚᱢᱠᱮ ᱞᱟᱹᱭ ᱥᱚᱫᱚᱨ ᱟᱠᱟᱫ ᱵᱚᱱᱟ᱾ ᱤᱱᱟᱹ ᱛᱟᱭᱚᱢ ᱯᱮ ᱟᱱᱟᱜ ᱥᱟᱦᱴᱟ ᱨᱮᱫᱚ ᱟᱵᱚ ᱵᱚᱱ ᱧᱮᱞ ᱫᱟᱲᱮᱭᱟᱜ ᱠᱟᱱᱟ, ᱱᱚᱰᱮ ᱫᱚ ᱚᱞ ᱪᱤᱠᱤ ᱚᱞ ᱠᱚ ᱢᱮᱱᱟᱜᱼᱟ᱾ ᱟᱫᱚ ᱚᱱᱟ ᱦᱚᱸ ᱟᱵᱚ ᱪᱮᱫ ᱞᱮᱠᱟ ᱵᱚᱱ ᱯᱟᱲᱦᱟᱣᱟ, ᱱᱚᱰᱮᱧ ᱞᱟᱹᱭ ᱟᱵᱚ ᱠᱟᱱᱟ᱾ ᱮᱛᱚᱦᱚᱵ ᱨᱮᱭᱟᱜ ᱵᱚᱱ ᱧᱮᱞᱟ ᱟᱨ ᱯᱟᱲᱦᱟᱣ ᱟᱵᱚᱱ ᱞᱮᱸᱜᱟ ᱠᱷᱚᱱ ᱡᱚᱡᱚᱢ ᱥᱮᱫ᱾ ᱱᱚᱰᱮ ᱡᱩᱫᱤ ᱴᱷᱟᱹᱣᱠᱟᱹ ᱥᱟᱺᱦᱤᱡ ᱤᱧ ᱞᱟᱹᱭ ᱛᱚᱨᱟᱭᱟ, ᱚᱞ ᱪᱤᱠᱤ ᱠᱚᱫᱚ ᱡᱚᱛᱚ ᱛᱮ 30 ᱜᱚᱴᱟᱝᱟ᱾ ᱟᱨ ᱱᱚᱰᱮ ᱴᱩᱰᱟᱹᱜ ᱪᱤᱠᱤ ᱠᱚᱫᱚ ᱢᱮᱱᱟᱜᱼᱟ ᱢᱚᱬᱮ ᱜᱚᱴᱟᱝ᱾ ᱱᱮᱛᱟᱨ ᱟᱨ ᱢᱤᱫᱴᱟᱝ ᱴᱩᱰᱟᱹᱜ ᱪᱤᱠᱤ ᱱᱚᱣᱟ ᱥᱟᱶᱛᱮ ᱥᱮᱞᱮᱫ ᱟᱠᱟᱱᱟ, ᱚᱱᱟ ᱫᱚ ᱦᱩᱭᱩᱜ ᱠᱟᱱᱟ ᱢᱩ ᱜᱟᱹᱦᱞᱟᱹ ᱴᱩᱰᱟᱹᱜ, ᱚᱱᱟ ᱱᱚᱰᱮ ᱦᱟᱸᱜ ᱛᱟᱭᱚᱢ ᱛᱮᱧ ᱞᱟᱹᱭ ᱛᱚᱨᱟ ᱟᱵᱚ ᱠᱟᱱᱟ᱾ ᱫᱮᱞᱟ ᱮᱱᱠᱷᱟᱱ ᱢᱤᱫ ᱫᱷᱟᱣ ᱡᱚᱛᱚ ᱚᱞ ᱠᱚᱵᱚᱱ ᱯᱟᱲᱦᱟᱣᱟ ᱟᱨ ᱚᱱᱟ ᱫᱚ ᱞᱮᱸᱜᱟ ᱠᱷᱚᱱ ᱡᱚᱡᱚᱢ ᱯᱟᱦᱴᱟ ᱥᱮᱫ ᱵᱚᱱ ᱯᱟᱲᱦᱟᱣᱟ᱾ ᱚ, ᱚᱛ, ᱚᱜ, ᱚᱝ, ᱚᱞ, ᱟ, ᱟᱠ, ᱟᱡ, ᱟᱢ, ᱟᱹᱣ, ᱤ, ᱤᱥ, ᱤᱦ, ᱤᱧ, ᱤᱨ, ᱩ, ᱩᱪ, ᱩᱫ, ᱩᱬ, ᱩᱭ, ᱮ, ᱮᱯ, ᱮᱰ, ᱮᱱ, ᱮᱲ᱾ ᱟᱨ ᱱᱚᱣᱟ ᱞᱟᱛᱟᱨ ᱩᱛᱟᱹᱨ ᱟᱨ ᱢᱩᱪᱟᱹᱫ ᱩᱛᱟᱹᱨ ᱨᱮᱱᱟᱜ ᱫᱷᱟᱹᱲ ᱫᱚ ᱦᱩᱭᱩᱜ ᱠᱟᱱᱟ ᱚ, ᱚᱴ, ᱚᱯ, ᱚᱝ, ᱚᱦ᱾ ᱟᱨ ᱤᱱᱟᱹ ᱛᱟᱭᱚᱢ ᱞᱟᱛᱟᱨ ᱨᱮ ᱡᱟᱦᱟᱸ ᱴᱩᱰᱟᱹᱜ ᱪᱤᱠᱤ ᱠᱚ ᱢᱮᱱᱟᱜᱼᱟ, ᱱᱚᱰᱮ ᱫᱚ ᱢᱚᱬᱮ ᱜᱚᱴᱟᱝ ᱢᱮᱱᱟᱜᱼᱟ, ᱚᱱᱟ ᱠᱚᱫᱚ ᱦᱩᱭᱩᱜ ᱠᱟᱱᱟ ᱮᱛᱚᱦᱚᱵ ᱨᱮᱱᱟᱜ ᱢᱩ ᱴᱩᱰᱟᱹᱜ, ᱜᱟᱹᱦᱞᱟᱹ ᱴᱩᱰᱟᱹᱜ, ᱨᱮᱞᱟ, ᱯᱷᱟᱨᱠᱟ, ᱚᱦᱚᱫ᱾ ᱱᱮᱛᱟᱨ ᱟᱨ ᱢᱤᱫᱴᱟᱝ ᱴᱩᱰᱟᱹᱜ ᱵᱚᱱ ᱵᱮᱵᱷᱟᱨᱮᱜᱼᱟ, ᱚᱱᱟ ᱫᱚ ᱦᱩᱭᱩᱜ ᱠᱟᱱᱟ ᱢᱩ ᱴᱩᱰᱟᱹᱜ ᱟᱨ ᱜᱟᱹᱦᱞᱟᱹ ᱴᱩᱰᱟᱹᱜ ᱢᱤᱫ ᱫᱷᱟᱣ ᱛᱮᱵᱚᱱ ᱵᱮᱵᱷᱟᱨᱮᱜᱼᱟ, ᱚᱱᱟ ᱫᱚ ᱢᱩ ᱜᱟᱹᱦᱞᱟᱹ ᱴᱩᱰᱟᱹᱜ ᱟᱨ ᱵᱟᱝ ᱢᱩᱜᱟᱹ ᱴᱩᱰᱟᱹᱜ ᱢᱮᱱᱛᱮ ᱵᱚᱱ ᱢᱮᱛᱟᱜ ᱠᱟᱱᱟ᱾ ᱟᱨ ᱱᱚᱰᱮ ᱞᱟᱛᱟᱨ ᱩᱛᱟᱹᱨ ᱨᱮ ᱮᱞᱮᱞ ᱠᱚᱭ ᱮᱢ ᱟᱠᱟᱫᱼᱟ, ᱚᱱᱟ ᱮᱞᱮᱞ ᱠᱚ ᱢᱤᱫ ᱫᱷᱟᱣ ᱵᱚᱱ ᱯᱟᱲᱦᱟᱣᱟ᱾ ᱮᱛᱚᱦᱚᱵ ᱨᱮᱭᱟᱜ ᱦᱩᱭᱩᱜ ᱠᱟᱱᱟ ᱢᱤᱫ, ᱵᱟᱨ, ᱯᱮ, ᱯᱩᱱ, ᱢᱚᱬᱮ, ᱛᱩᱨᱩᱭ, ᱮᱭᱟᱭ, ᱤᱨᱟᱹᱞ, ᱟᱨᱮ, ᱟᱨ ᱢᱩᱪᱟᱹᱫ ᱨᱮᱭᱟᱜ ᱫᱚ ᱦᱩᱭᱩᱜ ᱠᱟᱱᱟ ᱥᱩᱱ᱾ ᱥᱩᱱ ᱟᱨ ᱵᱟᱝ ᱪᱷᱟᱱ ᱢᱮᱱᱛᱮ ᱵᱚᱱ ᱢᱮᱱ ᱫᱟᱲᱮᱭᱟᱜᱼᱟ᱾ ᱤᱱᱟᱹ ᱛᱟᱭᱚᱢ ᱱᱚᱣᱟ ᱥᱟᱦᱴᱟ ᱨᱮᱵᱚᱱ ᱧᱮᱞ ᱫᱟᱲᱮᱭᱟᱜ ᱠᱟᱱᱟ, ᱱᱚᱰᱮ ᱫᱚ ᱚᱞ ᱠᱚ ᱤᱫᱤ ᱠᱟᱛᱮ ᱚᱠᱟ ᱞᱮᱠᱟ ᱠᱟᱹᱴᱤᱡ ᱠᱟᱹᱴᱤᱡ ᱟᱹᱲᱟᱹ ᱠᱚ ᱜᱟᱵᱟᱱᱚᱜ ᱠᱟᱱᱟ, ᱥᱮ ᱚᱠᱟ ᱞᱮᱠᱟ ᱚᱞ ᱠᱚ ᱟᱵᱚ ᱥᱩᱨ ᱥᱩᱨ ᱵᱚ ᱫᱚᱦᱚ ᱞᱮᱠᱷᱟᱱ ᱪᱮᱫ ᱞᱮᱠᱟ ᱟᱹᱲᱟᱹ ᱠᱚ ᱵᱮᱱᱟᱜ ᱠᱟᱱᱟ ᱟᱨ ᱚᱱᱟ ᱠᱚ ᱚᱠᱟ ᱞᱮᱠᱟ ᱟᱲᱟᱝᱚᱜ ᱠᱟᱱᱟ᱾ ᱮᱛᱚᱦᱚᱵ ᱨᱮᱵᱚᱱ ᱧᱮᱞ ᱫᱟᱲᱮᱭᱟᱜ ᱠᱟᱱᱟ ᱳ, ᱚᱛ ᱫᱚ, ᱚᱛ ᱫᱚ ᱳ ᱟᱨ ᱚᱛ ᱢᱮᱥᱟ ᱠᱟᱛᱮ ᱚᱛ ᱢᱮᱱᱛᱮ ᱵᱚᱱ ᱢᱮᱱᱮᱜᱼᱟ, ᱢᱤᱫᱴᱟᱝ ᱟᱹᱲᱟᱹ ᱞᱮᱠᱟ ᱦᱤᱡᱩᱜ ᱠᱟᱱᱟ᱾ ᱟᱨ ᱚᱜ ᱫᱚ ᱳ, ᱚᱜ, ᱚᱜ, ᱚᱝ, ᱳ, ᱚᱝ, ᱚᱝ, ᱚᱞ, ᱳ, ᱚᱞ, ᱚᱞ᱾ ᱤᱱᱟᱹ ᱞᱟᱛᱟᱨ ᱨᱮᱱᱟᱜ ᱟ, ᱟ, ᱟᱠ, ᱟᱠ, ᱟᱡ, ᱟ, ᱟᱡ, ᱟᱡ, ᱟᱢ, ᱟ, ᱟᱢ, ᱟᱢ, ᱟᱹᱣ, ᱟ, ᱟᱹᱣ, ᱟᱹᱣ᱾ ᱤᱱᱟᱹ ᱛᱟᱭᱚᱢ ᱤ, ᱤ, ᱤᱥ, ᱤᱥ, ᱤ, ᱤᱦ, ᱤᱦ, ᱤ, ᱤᱧ, ᱤᱧ, ᱤ, ᱤᱨ, ᱤᱨ, ᱩ, ᱩ, ᱩᱪ, ᱩᱪ, ᱩ, ᱩᱫ, ᱩᱫ, ᱩ, ᱩᱬ, ᱩᱬ, ᱩ, ᱩᱭ, ᱩᱭ, ᱮ, ᱮ, ᱮᱯ, ᱮᱯ, ᱮ, ᱮᱰ, ᱮᱰ, ᱮ, ᱮᱱ, ᱮᱱ, ᱮ, ᱮᱲ, ᱮᱲ᱾ ᱤᱱᱟᱹ ᱛᱟᱭᱚᱢ ᱞᱟᱛᱟᱨ ᱩᱛᱟᱹᱨ ᱨᱮᱱᱟᱜ ᱚ, ᱳ, ᱚᱴ, ᱚᱴ, ᱳ, ᱚᱯ, ᱚᱯ, ᱚ, ᱚᱝ, ᱚᱝ, ᱚ, ᱚᱦ, ᱚᱦ᱾ ᱱᱚᱜᱼᱚ ᱱᱚᱝᱠᱟ᱾ ᱟᱨ ᱱᱚᱣᱟ ᱱᱚᱝᱠᱟ ᱫᱮᱠᱷᱟᱣ ᱨᱮᱱᱟᱜ ᱚᱡᱮ ᱫᱚ ᱱᱚᱣᱟ ᱜᱮ ᱠᱟᱱᱟ ᱡᱮ ᱡᱚᱛᱚ ᱚᱞ ᱜᱮ ᱨᱟᱦᱟ ᱟᱲᱟᱝ ᱛᱮᱜᱮ ᱟᱹᱭᱩᱨᱚᱜ ᱠᱟᱱᱟ᱾ ᱤᱱᱟᱹ ᱛᱟᱭᱚᱢ ᱞᱟᱛᱟᱨ ᱨᱮᱵᱚᱱ ᱧᱮᱞᱟ ᱢᱩ ᱴᱩᱰᱟᱹᱜ ᱠᱚᱫᱚ ᱚᱠᱟ ᱚᱠᱟ ᱚᱞ ᱠᱚᱨᱮ ᱞᱟᱜᱟᱛᱚᱜ ᱠᱟᱱᱟ᱾ ᱱᱚᱰᱮ ᱡᱟᱦᱟᱸ ᱜᱮ ᱵᱷᱟᱣᱮᱞ ᱥᱮ ᱡᱟᱦᱟᱸ ᱜᱮ ᱨᱟᱦᱟ ᱟᱲᱟᱝ ᱚᱞ ᱢᱮᱱᱟᱜᱼᱟ, ᱡᱚᱛᱚ ᱨᱮ ᱢᱩ ᱴᱩᱰᱟᱹᱜ ᱞᱟᱜᱟᱛᱚᱜᱼᱟ ᱢᱮᱱᱛᱮ ᱫᱮᱠᱷᱟᱣ ᱠᱟᱱᱟ᱾ ᱮᱛᱚᱦᱚᱵ ᱨᱮ ᱱᱚᱰᱮ ᱵᱚᱱ ᱧᱮᱞᱟ ᱚ ᱨᱮ ᱢᱩ ᱴᱩᱰᱟᱹᱜ ᱞᱟᱜᱟᱣ ᱠᱟᱱᱟ, ᱟ ᱨᱮ ᱢᱩ ᱴᱩᱰᱟᱹᱜ, ᱤ ᱨᱮ ᱢᱩ ᱴᱩᱰᱟᱹᱜ, ᱩ ᱢᱩ ᱴᱩᱰᱟᱹᱜ, ᱮ ᱢᱩ ᱴᱩᱰᱟᱹᱜ ᱟᱨ ᱳ ᱢᱩ ᱴᱩᱰᱟᱹᱜ᱾ ᱤᱱᱟᱹ ᱛᱟᱭᱚᱢ ᱜᱟᱹᱦᱞᱟᱹ ᱦᱚᱸ, ᱜᱟᱹᱦᱞᱟᱹ ᱴᱩᱰᱟᱹᱜ ᱦᱚᱸ ᱱᱚᱰᱮ ᱯᱩᱱᱭᱟᱹ ᱚᱞ ᱨᱮ ᱞᱟᱜᱟᱣ ᱠᱟᱱᱟ᱾ ᱚ ᱨᱮ ᱜᱟᱹᱦᱞᱟᱹ ᱞᱟᱜᱟᱣ ᱠᱟᱱᱟ, ᱟ ᱨᱮ, ᱮ ᱨᱮ ᱟᱨ ᱳ ᱨᱮ, ᱱᱚᱣᱟ ᱠᱚᱨᱮ ᱜᱟᱹᱦᱞᱟᱹ ᱴᱩᱰᱟᱹᱜ ᱞᱟᱜᱟᱣ ᱠᱟᱱᱟ᱾ ᱱᱚᱰᱮ ᱟᱨ ᱵᱟᱨᱭᱟ ᱚᱞ ᱨᱮ ᱜᱟᱹᱦᱞᱟᱹ ᱴᱩᱰᱟᱹᱜ ᱫᱚ ᱵᱟᱭ ᱫᱮᱠᱷᱟᱣᱮᱜᱼᱟ, ᱚᱱᱟ ᱠᱤᱱ ᱫᱚ ᱦᱩᱭᱩᱜ ᱠᱟᱱᱟ ᱤ ᱟᱨ ᱩ᱾ ᱤ ᱟᱨ ᱩ ᱨᱮᱫᱚ ᱜᱟᱹᱦᱞᱟᱹ ᱴᱩᱰᱟᱹᱜ ᱫᱚ ᱵᱟᱝ ᱞᱟᱜᱟᱛᱚᱜᱼᱟ᱾ ᱜᱟᱹᱦᱞᱟᱹ ᱴᱩᱰᱟᱹᱜ ᱫᱚ ᱳ, ᱟ, ᱮ ᱟᱨ ᱳ ᱨᱮ ᱞᱟᱜᱟᱛᱚᱜᱼᱟ᱾ ᱟᱵᱚ ᱛᱤᱱ ᱡᱚᱦᱚᱜ ᱟᱹᱲᱟᱹ ᱠᱚᱵᱚᱱ ᱜᱟᱞᱟᱝ ᱜᱟᱵᱟᱱᱟ, ᱧᱮᱞ ᱟᱠᱟᱫ ᱵᱚᱱ ᱵᱟᱹᱲᱛᱤ ᱫᱚ ᱟ ᱨᱮ ᱜᱟᱹᱦᱞᱟᱹ ᱴᱩᱰᱟᱹᱜ ᱞᱟᱜᱟᱜ ᱠᱟᱱᱟ ᱢᱮᱱᱛᱮ᱾ ᱤᱠᱷᱟᱹᱱ ᱚᱱᱠᱟᱱ ᱚᱱᱠᱟᱱ ᱛᱤᱱᱟᱹᱝ ᱜᱟᱱ ᱟᱹᱲᱟᱹ ᱠᱚ ᱢᱮᱱᱟᱜᱼᱟ, ᱚᱱᱟ ᱠᱚᱨᱮ ᱫᱚ ᱳ ᱨᱮᱦᱚᱸ ᱞᱟᱜᱟᱜᱼᱟ, ᱮ ᱨᱮᱦᱚᱸ ᱞᱟᱜᱟᱜᱼᱟ ᱟᱨ ᱳ ᱨᱮᱦᱚᱸ ᱞᱟᱜᱟᱜᱼᱟ᱾ ᱤᱱᱟᱹ ᱛᱟᱭᱚᱢ ᱟᱨ ᱢᱤᱫ ᱥᱟᱦᱴᱟ ᱵᱚᱱ ᱧᱮᱞᱟ, ᱱᱚᱣᱟ ᱫᱚ ᱢᱚᱬᱮ ᱟᱱᱟᱜ ᱥᱟᱦᱴᱟ᱾ ᱱᱚᱣᱟ ᱨᱮᱫᱚ ᱚᱠᱟ ᱞᱮᱠᱟ ᱟᱹᱲᱟᱹ ᱠᱚ ᱜᱟᱵᱟᱱᱚᱜ ᱠᱟᱱᱟ, ᱚᱱᱟ ᱪᱤᱛᱟᱹᱨ ᱥᱟᱶᱛᱮ ᱜᱩᱨᱩ ᱜᱚᱢᱠᱮ ᱱᱚᱰᱮ ᱫᱮᱠᱷᱟᱣ ᱟᱠᱟᱫᱼᱟᱭ᱾ ᱚᱞ, ᱚ ᱚᱞ ᱚᱞ, ᱤᱨ, ᱤ ᱤᱨ ᱤᱨ, ᱤᱞ, ᱤ ᱚᱞ ᱤᱞ, ᱩᱨ, ᱩ ᱤᱨ ᱩᱨ, ᱩᱞ, ᱩ ᱚᱞ ᱩᱞ, ᱮᱨ, ᱮ ᱤᱨ ᱮᱨ᱾ ᱱᱚᱣᱟ ᱟᱹᱲᱟᱹ ᱠᱚ ᱡᱚᱛᱚ ᱜᱮ ᱢᱮᱱᱮᱛ ᱟᱱᱟᱜ ᱟᱹᱲᱟᱹ ᱠᱟᱱᱟ ᱟᱨ ᱡᱚᱛᱚ ᱜᱮ ᱱᱚᱜᱼᱚᱭ ᱪᱤᱛᱟᱹᱨ ᱥᱟᱶᱛᱮᱭ ᱥᱚᱫᱚᱨ ᱟᱠᱟᱫᱼᱟ᱾ ᱡᱟᱦᱟᱸᱭ ᱠᱚ ᱱᱟᱣᱟ ᱜᱮ ᱚᱞ ᱠᱚ ᱪᱮᱫᱚᱜᱼᱟ ᱥᱮ ᱠᱟᱹᱴᱤᱡ ᱜᱤᱫᱽᱨᱟᱹ ᱠᱚ ᱚᱞ ᱠᱚ ᱪᱮᱫᱚᱜ ᱠᱷᱟᱱ ᱫᱚ ᱩᱱᱠᱩ ᱱᱚᱣᱟ ᱪᱤᱛᱟᱹᱨ ᱠᱚᱨᱮ ᱠᱷᱚᱱ ᱦᱚᱸ ᱚᱞ ᱞᱚᱜᱚᱱ ᱠᱚ ᱪᱮᱫᱚᱜᱼᱟ᱾ ᱤᱱᱟᱹ ᱛᱟᱭᱚᱢ ᱱᱤᱛᱚᱜ ᱱᱚᱣᱟ ᱥᱟᱦᱴᱟ ᱵᱚᱱ ᱧᱮᱞᱟ᱾ ᱱᱚᱰᱮ ᱦᱚᱸ ᱚᱠᱟ ᱞᱮᱠᱟ ᱠᱟᱹᱴᱤᱡ ᱠᱟᱹᱴᱤᱡ ᱟᱹᱲᱟᱹ ᱵᱮᱱᱟᱜ ᱠᱟᱱᱟ ᱥᱮ ᱨᱟᱦᱟ ᱟᱲᱟᱝ ᱚᱞ, ᱚ ᱛᱮ ᱚᱠᱟ ᱞᱮᱠᱟ ᱟᱹᱲᱟᱹ ᱠᱚ ᱟᱹᱭᱩᱨᱚᱜ ᱠᱟᱱᱟ᱾ ᱮᱛᱚᱦᱚᱵ ᱨᱮᱵᱚᱱ ᱧᱮᱞᱟ ᱚ ᱚᱛ ᱚᱛ, ᱚ ᱚᱜ ᱚᱜ, ᱚ ᱚᱝ ᱚᱝ, ᱚ ᱚᱞ ᱚᱞ, ᱚ ᱟᱠ ᱚᱠ, ᱚ ᱟᱡ ᱚᱡ, ᱚ ᱟᱢ ᱚᱢ, ᱚ ᱟᱹᱣ ᱚᱣ, ᱚ ᱤᱥ ᱚᱥ, ᱚ ᱤᱦ ᱚᱦ, ᱚ ᱤᱧ ᱚᱧ, ᱚ ᱤᱨ ᱚᱨ, ᱚ ᱩᱪ ᱚᱪ, ᱚ ᱩᱫ ᱚᱫ, ᱚ ᱩᱬ ᱚᱬ, ᱚ ᱩᱭ ᱚᱭ, ᱚ ᱮᱯ ᱚᱯ, ᱚ ᱮᱰ ᱚᱰ, ᱚ ᱮᱱ ᱚᱱ, ᱚ ᱮᱲ ᱚᱲ, ᱚ ᱚᱴ ᱚᱰ, ᱚ ᱚᱵ ᱚᱵ, ᱚ ᱚᱝ ᱚᱝ, ᱚ ᱚᱦ ᱚᱦ᱾ ᱱᱚᱜᱼᱚ ᱱᱚᱝᱠᱟ ᱚ ᱛᱮ ᱟᱹᱭᱩᱨᱚᱜ ᱟᱹᱲᱟᱹ ᱠᱚ᱾ ᱤᱱᱟᱹ ᱛᱟᱭᱚᱢ ᱱᱚᱰᱮ ᱟᱨᱦᱚᱸ ᱟᱹᱲᱟᱹ ᱚᱠᱟ ᱞᱮᱠᱟ ᱵᱮᱱᱟᱜ ᱠᱟᱱᱟ᱾ ᱱᱚᱰᱮ ᱢᱤᱫᱴᱟᱝ ᱨᱟᱹᱯᱩᱫ ᱴᱩᱠᱩᱡ ᱨᱮᱭᱟᱜ ᱪᱤᱛᱟᱹᱨ ᱢᱮᱱᱟᱜᱼᱟ᱾ ᱨᱟᱹᱯᱩᱫ ᱴᱩᱠᱩᱡ ᱫᱚ ᱟᱵᱚ ᱚᱦᱚᱡ ᱢᱮᱱᱛᱮ ᱵᱚ ᱢᱮᱛᱟᱜ ᱠᱟᱱᱟ᱾ ᱚᱦᱚᱡ ᱟᱹᱲᱟᱹ ᱚᱠᱟ ᱞᱮᱠᱟ ᱵᱮᱱᱟᱜ ᱠᱟᱱᱟ? ᱚ ᱤᱦ ᱚᱦ, ᱚ ᱟᱡ ᱚᱡ, ᱚᱦᱚᱡ᱾ ᱤᱱᱟᱹ ᱛᱟᱭᱚᱢ ᱱᱚᱰᱮ ᱟᱨᱦᱚᱸ ᱛᱤᱱᱟᱹᱜ ᱜᱟᱱ ᱟᱹᱲᱟᱹ ᱢᱮᱱᱟᱜᱼᱟ᱾ ᱚ ᱟᱠ ᱚ ᱚᱭ, ᱚᱠᱚᱭ᱾ ᱚ ᱮᱰ ᱚ ᱟᱠ, ᱚᱰᱚᱠ᱾ ᱚ ᱟᱢ ᱚ ᱮᱱ ᱚᱢᱚᱱ, ᱚ ᱤᱨ ᱚ ᱚᱝ ᱚᱨᱚᱝ, ᱚᱢᱚᱱ ᱢᱚᱱ ᱢᱚ ᱚᱨᱚᱝ ᱨᱚᱝ ᱨᱚ᱾ ᱱᱤᱭᱟᱹ ᱞᱟᱦᱟ ᱵᱚᱱ ᱧᱮᱞ ᱠᱮᱜᱼᱟ ᱨᱟᱦᱟ ᱟᱲᱟᱝ ᱚᱞ ᱛᱮ ᱟᱹᱲᱟᱹ ᱠᱚ ᱟᱹᱭᱩᱨᱚᱜ ᱠᱟᱱ ᱛᱟᱦᱮᱸᱫ᱾ ᱱᱤᱛᱚᱜ ᱫᱚᱵᱚᱱ ᱧᱮᱞᱟ ᱠᱮᱪᱮᱫ ᱟᱲᱟᱝ ᱚᱞ ᱨᱮ ᱨᱟᱦᱟ ᱟᱲᱟᱝ ᱚᱞ, ᱚ ᱡᱟᱯᱟᱜ ᱠᱟᱛᱮ ᱟᱨᱦᱚᱸ ᱚᱠᱟ ᱞᱮᱠᱟ ᱟᱲᱟᱝᱚᱜ ᱠᱟᱱ ᱟᱹᱲᱟᱹ ᱠᱚ ᱵᱮᱱᱟᱜ ᱠᱟᱱᱟ ᱥᱮ ᱚᱱᱠᱟ ᱡᱟᱯᱟᱜ ᱮᱱ ᱛᱟᱭᱚᱢ ᱚᱱᱟ ᱟᱹᱲᱟᱹ ᱠᱚ ᱚᱠᱟ ᱞᱮᱠᱟ ᱟᱲᱟᱝᱚᱜ ᱠᱟᱱᱟ᱾ ᱚᱛ ᱚ ᱛᱚ, ᱚᱜ ᱚ ᱜᱚ, ᱚᱝ, ᱚᱞ ᱚ ᱞᱚ, ᱟᱠ ᱚ ᱠᱚ, ᱟᱡ ᱚ ᱡᱚ, ᱟᱢ ᱚ ᱢᱚ, ᱣ ᱚ ᱣᱚ, ᱥ ᱚ ᱥᱚ, ᱦ ᱚ ᱦᱚ, ᱧ ᱚ ᱧᱚ, ᱨ ᱚ ᱨᱚ, ᱪ ᱚ ᱪᱚ, ᱰ ᱚ ᱫᱚ, ᱬ ᱚ ᱬᱚ, ᱭ ᱚ ᱭᱚ, ᱯ ᱚ ᱯᱚ, ᱲ ᱚ ᱰᱚ, ᱱ ᱚ ᱱᱚ, ᱲ ᱚ ᱲᱚ, ᱴ ᱚ ᱴᱚ, ᱵ ᱚ ᱵᱚ, ᱣ ᱚ ᱣᱚ, ᱦ ᱚ ᱦᱚ᱾ ᱤᱱᱟᱹ ᱛᱟᱭᱚᱢ ᱱᱚᱰᱮ ᱟᱨ ᱛᱤᱱᱟᱹᱜ ᱜᱟᱱ ᱟᱹᱲᱟᱹ ᱪᱤᱛᱟᱹᱨ ᱥᱟᱶᱛᱮ ᱢᱮᱱᱟᱜᱼᱟ, ᱚᱱᱟ ᱠᱚᱫᱚ ᱦᱩᱭᱩᱜ ᱠᱟᱱᱟ ᱥᱚᱥᱚ, ᱡᱚᱡᱚ, ᱡᱚᱱᱚᱜ, ᱦᱚᱲ, ᱦᱚᱲᱢᱚ, ᱜᱚᱲᱚ, ᱜᱚᱲᱚᱢ᱾ ᱟᱨ ᱞᱟᱛᱟᱨ ᱩᱛᱟᱹᱨ ᱨᱮ ᱦᱩᱰᱤᱧ ᱢᱟᱪᱷᱟ ᱚᱱᱚᱬᱦᱮ ᱞᱮᱠᱟ ᱢᱮᱱᱟᱜᱼᱟ, ᱚᱱᱟ ᱫᱚ ᱦᱩᱭᱩᱜ ᱠᱟᱱᱟ ᱨᱚᱦᱚᱲ ᱡᱚᱡᱚ ᱨᱚᱠᱚᱲ ᱨᱚᱠᱚᱲ, ᱦᱚᱴᱚᱜ ᱴᱚᱴᱠᱚ ᱴᱚᱠᱚᱲ ᱴᱚᱠᱚᱲ᱾ ᱱᱚᱰᱮ ᱡᱟᱦᱟᱸ ᱤᱧ ᱯᱷᱳᱴᱳ ᱠᱟᱛᱮ ᱱᱚᱣᱟ ᱯᱚᱛᱚᱵ ᱨᱮᱱᱟᱜ ᱪᱤᱛᱟᱹᱨ ᱤᱧ ᱮᱢᱮᱜᱼᱟ, ᱚᱸᱰᱮ ᱠᱷᱚᱱ ᱜᱮ ᱟᱯᱮ ᱥᱟᱱᱟᱢ ᱠᱚ ᱯᱟᱲᱦᱟᱣ ᱠᱟᱛᱮ ᱦᱚᱸᱯᱮ ᱪᱮᱫ ᱫᱟᱲᱮᱭᱟᱜᱼᱟ᱾ ᱟᱨ ᱢᱤᱫᱴᱟᱝ ᱥᱟᱦᱴᱟ ᱵᱚᱱ ᱧᱮᱞᱟ, ᱚᱱᱟ ᱨᱮᱫᱚ ᱠᱟᱹᱴᱤᱡ ᱠᱟᱹᱴᱤᱡ ᱟᱹᱭᱟᱹᱛ ᱠᱚ ᱵᱮᱱᱟᱣ ᱟᱠᱟᱱᱟ, ᱡᱟᱦᱟᱸ ᱞᱮᱠᱟ ᱵᱟᱵᱚᱱ ᱧᱮᱞ ᱫᱟᱲᱮᱭᱟᱜ ᱠᱟᱱᱟ᱾ ᱟᱢ ᱫᱚ ᱚᱠᱚᱭ? ᱤᱧ ᱫᱚ ᱢᱚᱥᱚ᱾ ᱡᱚᱡᱚ ᱯᱚᱡᱚ ᱟᱞᱚᱢ ᱡᱚᱡᱚᱢᱟ᱾ ᱱᱚᱰᱮ ᱟᱨᱦᱚᱸ ᱛᱤᱱᱟᱹᱜ ᱜᱟᱱ ᱟᱹᱲᱟᱹ, ᱡᱟᱦᱟᱸ ᱫᱚ ᱱᱟᱦᱟᱜ ᱥᱟᱫᱟ ᱟᱹᱲᱟᱹ ᱵᱚ ᱢᱮᱛᱟᱜ ᱠᱟᱱᱟ, ᱱᱚᱣᱟ ᱠᱚᱫᱚ ᱚ ᱛᱮ ᱜᱟᱞᱟᱝ ᱜᱟᱵᱟᱱ ᱟᱠᱟᱱ ᱟᱹᱲᱟᱹ, ᱟᱨ ᱱᱚᱣᱟ ᱠᱚᱨᱮ ᱫᱚ ᱪᱮᱫ ᱴᱩᱰᱟᱹᱜ ᱦᱚᱸ ᱵᱟᱹᱱᱩᱜ ᱟᱱᱟ, ᱡᱟᱦᱟᱸ ᱞᱮᱠᱟ ᱠᱚᱠᱚᱨ, ᱵᱚᱛᱚᱨ, ᱠᱚᱠᱞᱚ, ᱠᱚᱝᱠᱚ᱾ ᱟᱨ ᱱᱩᱭ ᱠᱚᱠᱚᱨᱟᱜ ᱡᱚᱡᱚᱢ ᱯᱟᱦᱴᱟ ᱨᱮ ᱛᱤᱱᱟᱹᱜ ᱜᱟᱱ ᱠᱟᱹᱴᱤᱡ ᱠᱟᱹᱴᱤᱡ ᱟᱹᱭᱟᱹᱛ ᱢᱮᱱᱟᱜᱼᱟ, ᱚᱱᱟ ᱠᱚᱫᱚ ᱦᱩᱭᱩᱜᱼᱟ, ᱟᱞᱚᱢ ᱵᱚᱛᱚᱨᱚᱜᱼᱟ, ᱟᱞᱚᱢ ᱢᱚᱠᱚᱧᱚᱜᱼᱟ, ᱠᱚᱠᱚᱨ ᱠᱚ ᱠᱚᱠᱞᱚᱜᱼᱟ, ᱟᱢ ᱟᱞᱚᱢ ᱠᱚᱠᱞᱚᱜᱼᱟ᱾ ᱚᱱᱟ ᱞᱟᱛᱟᱨ ᱨᱮ ᱟᱨᱦᱚᱸ ᱠᱟᱹᱴᱤᱡ ᱠᱟᱹᱴᱤᱡ ᱟᱹᱲᱟᱹ ᱟᱨ ᱚᱱᱟ ᱠᱚ ᱦᱚᱛᱮᱛᱮ ᱟᱹᱭᱟᱹᱛ ᱦᱚᱸ ᱵᱮᱱᱟᱣ ᱟᱠᱟᱱᱟ, ᱡᱟᱦᱟᱸ ᱞᱮᱠᱟ, ᱤᱧ ᱟᱭᱳ, ᱤᱧ ᱜᱚ, ᱤᱧ ᱟᱭᱳ ᱫᱚ ᱤᱧ ᱜᱚ, ᱤᱧ ᱟᱭᱳ ᱟᱡ ᱟᱭᱳ ᱫᱚ ᱤᱧ ᱜᱚᱭᱚ᱾ ᱚᱱᱟ ᱞᱟᱛᱟᱨ ᱨᱮ ᱟᱨᱦᱚᱸ ᱚ ᱨᱟᱦᱟ ᱟᱲᱟᱝ ᱛᱮ ᱜᱟᱞᱟᱝ ᱜᱟᱵᱟᱱ ᱟᱠᱟᱱ ᱛᱤᱱᱟᱹᱜ ᱜᱟᱱ ᱟᱹᱲᱟᱹ ᱢᱮᱱᱟᱜᱼᱟ, ᱚᱱᱟ ᱠᱚᱫᱚ ᱦᱩᱭᱩᱜ ᱠᱟᱱᱟ ᱛᱚᱞᱚᱝ, ᱢᱚᱞᱚᱝ, ᱦᱚᱞᱚᱝ, ᱞᱮᱸᱜᱟ ᱠᱷᱚᱱ ᱡᱚᱡᱚᱢ ᱯᱟᱦᱴᱟ ᱥᱮᱫ ᱵᱚᱱ ᱯᱟᱲᱦᱟᱣᱮᱫᱼᱟ᱾ ᱜᱚᱛᱚᱢ, ᱞᱚᱫᱚᱢ, ᱯᱚᱴᱚᱢ, ᱚᱲᱢᱚᱡ, ᱥᱚᱥᱨᱚᱡ, ᱯᱚᱴᱠᱚᱡ᱾ ᱟᱨ ᱚᱱᱟ ᱞᱟᱛᱟᱨ ᱨᱮ ᱚᱞ ᱟᱠᱟᱱᱟ, ᱠᱚᱜ ᱦᱚᱴᱚᱜ ᱠᱚᱭᱰᱚᱜ, ᱦᱚᱨᱚ ᱦᱚᱴᱚᱜ ᱥᱚᱢᱰᱚᱜ᱾ ᱠᱚᱭᱰᱚᱜ ᱢᱮᱱᱮᱛ ᱫᱚ ᱡᱤᱞᱤᱧ ᱟᱨ ᱥᱚᱢᱰᱚᱜ ᱢᱮᱱᱮᱛ ᱫᱚ ᱠᱷᱟᱴᱚ᱾ ᱡᱟᱦᱟᱸ ᱞᱮᱠᱟ ᱠᱚᱜ ᱦᱚᱴᱚᱜ ᱫᱚ ᱠᱚᱭᱰᱚᱜ ᱜᱮᱭᱟ ᱟᱨ ᱦᱚᱨᱚ ᱦᱚᱴᱚᱜ ᱫᱚ ᱥᱚᱢᱰᱚᱜ ᱜᱮᱭᱟ᱾ ᱚᱱᱟ ᱞᱟᱛᱟᱨ ᱨᱮ ᱟᱨᱦᱚᱸ ᱦᱩᱰᱤᱧ ᱢᱟᱪᱷᱟ ᱚᱱᱚᱬᱦᱮ ᱠᱷᱚᱫ ᱞᱮᱠᱟ ᱚᱞ ᱟᱠᱟᱱᱟ, ᱚᱱᱟ ᱫᱚ ᱦᱩᱭᱩᱜ ᱠᱟᱱᱟ, ᱟᱵᱚ ᱫᱚ ᱦᱚᱲ ᱦᱚᱯᱚᱱ, ᱟᱵᱚ ᱫᱚᱵᱚ ᱨᱚᱲᱟ, ᱟᱵᱚ ᱵᱚ ᱞᱚᱜᱚᱱᱚᱜᱼᱟ, ᱚᱞᱚᱜ ᱵᱚ ᱞᱚᱜᱚᱱᱚᱜᱼᱟ, ᱚᱞ ᱵᱚ ᱮᱛᱚ ᱡᱚᱝᱟ, ᱨᱚᱲ ᱵᱚ ᱮᱛᱚ ᱡᱚᱝᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ ᱱᱚᱣᱟ ᱚᱞ ᱪᱮᱢᱮᱫ ᱯᱚᱛᱚᱵ ᱠᱷᱚᱱ᱾ ᱟᱨᱦᱚᱸ ᱱᱤᱭᱟᱹ ᱛᱟᱭᱚᱢ ᱡᱟᱦᱟᱸ ᱜᱮ ᱥᱟᱨᱮᱡ ᱟᱠᱟᱱᱟ, ᱚᱱᱟ ᱠᱚᱦᱚᱸ ᱱᱚᱝᱠᱟ ᱵᱷᱤᱰᱤᱭᱳ ᱫᱟᱨᱟᱭ ᱛᱤᱧ ᱫᱮᱠᱷᱟᱣ ᱟᱵᱚᱱᱟ᱾ ᱟᱨ ᱱᱚᱰᱮ ᱠᱷᱚᱱ ᱡᱟᱦᱟᱸᱭ ᱠᱚᱯᱮ ᱪᱮᱫᱚᱜ ᱠᱟᱱ ᱛᱟᱵᱚᱱᱟ ᱱᱟᱣᱟ ᱜᱮ, ᱩᱱᱠᱩ ᱠᱚ ᱱᱚᱰᱮ ᱠᱷᱚᱱ ᱯᱟᱲᱦᱟᱣ ᱠᱟᱛᱮ ᱦᱚᱸᱯᱮ ᱪᱮᱫ ᱫᱟᱲᱮᱭᱟᱜᱼᱟ᱾ ᱚᱱᱮ ᱠᱚ ᱢᱮᱱᱟ, ᱡᱟᱦᱟᱸᱭ ᱡᱩᱫᱤ ᱚᱞᱪᱤᱠᱤ ᱪᱮᱫᱚᱜ ᱠᱟᱱᱟᱭ, ᱩᱱᱤ ᱫᱚ ᱚᱞ ᱪᱮᱢᱮᱫ ᱫᱚ ᱱᱤᱦᱟᱹᱛᱤ ᱜᱮ ᱯᱟᱲᱦᱟᱣ ᱞᱟᱹᱠᱛᱤᱭᱟᱭ ᱠᱟᱱᱟ᱾ ᱚᱞ ᱪᱮᱢᱮᱫ ᱡᱩᱫᱤ ᱯᱟᱲᱦᱟᱣ ᱠᱟᱜᱼᱟᱭ, ᱩᱱᱤ ᱚᱠᱟ ᱟᱹᱲᱟᱹ ᱜᱟᱞᱟᱝ ᱜᱟᱵᱟᱱ ᱨᱮᱦᱚᱸ ᱵᱟᱭ ᱟᱫᱚᱜᱼᱟ᱾ ᱟᱨ ᱚᱱᱠᱟᱜᱮ ᱡᱟᱦᱟᱸ ᱠᱚᱨᱮ ᱠᱷᱚᱱ ᱟᱸᱡᱚᱢ ᱠᱟᱛᱮ, ᱡᱟᱦᱟᱸ ᱠᱚᱨᱮ ᱠᱷᱚᱱ ᱮᱴᱟᱜ ᱯᱚᱛᱚᱵ ᱠᱚᱨᱮ ᱠᱷᱚᱱ ᱵᱚᱱ ᱪᱮᱫᱚᱜ ᱠᱟᱱᱟ, ᱩᱱᱠᱩ ᱠᱚᱫᱚ ᱟᱹᱲᱟᱹ ᱚᱞ ᱠᱚᱨᱮ ᱦᱚᱸᱠᱚ ᱦᱩᱲᱟᱹᱜ ᱜᱚᱫ ᱜᱮᱭᱟ᱾ ᱤᱠᱷᱟᱹᱱ ᱡᱟᱦᱟᱸᱭ ᱚᱞ ᱪᱮᱢᱮᱫ ᱡᱩᱫᱤ ᱯᱟᱲᱦᱟᱣ ᱠᱟᱜᱼᱟᱭ, ᱩᱱᱤ ᱫᱚ ᱟᱹᱲᱟᱹ ᱚᱞ ᱫᱚ ᱛᱤᱥ ᱦᱚᱸ ᱵᱟᱭ ᱟᱫᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱟᱨᱦᱚᱸ ᱚᱞ ᱪᱮᱢᱮᱫ ᱨᱮᱱᱟᱜ ᱫᱚᱥᱟᱨ ᱦᱟᱹᱴᱤᱧ ᱵᱷᱤᱰᱤᱭᱳ ᱥᱟᱶ ᱵᱚᱱ ᱧᱟᱯᱟᱢᱟ᱾ ᱛᱮᱦᱮᱧ ᱫᱚ ᱱᱤᱱᱟᱹᱝ ᱜᱮ᱾ ᱢᱟ ᱛᱚᱵᱮ ᱡᱟᱦᱟᱸᱭ ᱠᱚᱯᱮ ᱧᱮᱞ ᱠᱮᱫ ᱛᱟᱵᱚᱱᱟ ᱱᱚᱣᱟ ᱵᱷᱤᱰᱤᱭᱳ, ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱡᱚᱦᱟᱨ᱾